ᱚᱠᱟ ᱛᱮᱞᱮ ᱧᱤᱨᱟ? ᱱᱚᱛᱮ ᱥᱚᱨᱠᱟᱨᱮ ᱢᱮᱱᱟ, "ᱵᱟᱝᱟ, ᱤᱧ ᱩᱱᱟᱹᱜ ᱱᱤᱵᱮᱥ ᱤᱧ ᱟᱹᱜᱩᱣᱟᱯᱮ ᱠᱟᱱᱟ᱾" ᱭᱟ, ᱱᱤᱵᱮᱥ ᱮᱢ ᱟᱹᱜᱩᱣᱟᱞᱮ ᱠᱷᱟᱱ ᱫᱚ ᱟᱞᱮ ᱫᱚ ᱚᱸᱰᱮ ᱠᱷᱚᱱᱟᱜ ᱪᱮᱫ ᱯᱷᱟᱭᱫᱟ ᱛᱟᱞᱮ ᱦᱩᱭᱩᱜᱼᱟ? ᱟᱞᱮ ᱫᱷᱤᱨᱤ ᱞᱮ ᱡᱚᱢᱟ ᱪᱮ ᱢᱮᱲᱦᱮᱫ ᱞᱮ ᱡᱟᱞᱟ? The World Indigenous Peoples Day, ᱱᱚᱣᱟ ᱫᱚ ᱟᱵᱚ ᱫᱷᱟᱹᱨᱛᱤ ᱨᱮ ᱡᱟᱦᱟᱸ ᱜᱮ ᱟᱹᱫᱤᱵᱟᱹᱥᱤ ᱢᱮᱱᱟᱜ ᱠᱚᱣᱟ, ᱢᱩᱞᱚᱵᱟᱥᱤ ᱢᱮᱱᱟᱜ ᱠᱚᱣᱟ, ᱩᱱᱠᱩᱣᱟᱜ ᱫᱤᱱ ᱦᱤᱥᱟᱹᱵ ᱛᱮᱵᱚᱱ ᱢᱮᱱ ᱦᱚᱪᱚ ᱟᱠᱟᱫᱟ᱾ ᱟᱫᱚ ᱱᱚᱣᱟ ᱫᱤᱱ ᱨᱮ ᱛᱮᱦᱮᱧᱟᱜ ᱜᱟᱯᱟᱞᱢᱟᱨᱟᱣ ᱨᱮ ᱟᱫᱚ ᱡᱚᱛᱚ ᱠᱷᱚᱱ ᱟᱹᱰᱤ ᱞᱟᱥᱟᱬᱦᱮᱫ ᱵᱚᱱ ᱫᱩᱲᱩᱵ ᱟᱠᱟᱱᱟ᱾ ᱟᱯᱮ ᱡᱚᱛᱚ ᱜᱮ ᱟᱹᱞᱤᱧ ᱥᱮᱫ ᱠᱷᱚᱱᱟᱜ ᱟᱹᱰᱤ ᱡᱤᱣᱤ ᱥᱟᱨ ᱞᱤᱧ ᱥᱟᱨᱦᱟᱣ ᱵᱚᱱᱟ᱾ ᱟᱫᱚ ᱡᱚᱛᱚ ᱜᱮᱵᱚᱱ ᱵᱟᱲᱟᱭ ᱜᱮᱭᱟ, ᱡᱚᱛᱚ ᱵᱚᱱ ᱵᱟᱲᱟᱭ ᱧᱟᱢ ᱠᱟᱜᱼᱟ ᱡᱮ ᱵᱤᱥᱥᱚ ᱟᱹᱫᱤᱵᱟᱹᱥᱤ ᱫᱤᱵᱚᱥ ᱛᱤᱥ ᱠᱚ ᱢᱟᱱᱟᱣ ᱮᱫᱟ, ᱛᱤᱥ ᱫᱚ ᱵᱟᱝᱟ᱾ ᱟᱫᱚ ᱚᱱᱟ ᱠᱷᱟᱴᱚ ᱢᱟᱪᱷᱟ ᱛᱮ ᱦᱟᱸᱜ ᱨᱚᱲ ᱧᱚᱜ ᱫᱟ ᱢᱤᱫ ᱰᱚᱸᱰᱮᱠ ᱜᱟᱱ᱾ ᱟᱪᱪᱷᱟ, ᱟᱫᱚ ᱱᱚᱣᱟ ᱫᱚ ᱱᱚᱝᱠᱟ ᱟᱠᱟᱱᱟ ᱡᱮ ᱤᱭᱩᱱᱤᱭᱚᱱ ᱡᱮᱱᱟᱨᱮᱞ ᱮᱥᱮᱢᱵᱞᱤ ᱨᱮ ᱟᱵᱚᱨᱮᱱ ᱛᱤᱱᱟᱹᱜ ᱜᱟᱱ ᱠᱚ ᱟᱹᱫᱤᱵᱟᱹᱥᱤ ᱠᱚ ᱠᱟᱹᱢᱤ ᱜᱮᱭᱟ, ᱟᱫᱚ ᱚᱸᱰᱮ ᱜᱮ ᱩᱱᱠᱩ ᱠᱚ ᱫᱩᱲᱩᱵ ᱮᱱᱟ ᱠᱚ 1982 ᱢᱚᱥᱤᱦᱟ ᱨᱮ᱾ ᱮᱦᱚᱵ ᱞᱮᱫᱟ ᱠᱚ ᱯᱨᱚᱛᱷᱚᱢ ᱫᱚ 1982 ᱢᱚᱥᱤᱦᱟ ᱨᱮᱠᱚ ᱫᱩᱲᱩᱵ ᱞᱮᱱᱟ ᱡᱮ ᱵᱟᱝᱟ, ᱵᱤᱥᱥᱚ ᱨᱮᱱᱟᱜ ᱩᱱᱟᱹᱜ ᱰᱷᱮᱨ ᱟᱹᱫᱤᱵᱟᱹᱥᱤ ᱢᱮᱱᱟᱜ ᱠᱚᱣᱟ, ᱟᱫᱚ ᱩᱱᱠᱩᱣᱟᱜ ᱦᱚᱸ ᱢᱤᱫᱴᱟᱝ ᱟᱹᱫᱤᱵᱟᱹᱥᱤ ᱢᱟᱦᱟ ᱵᱚᱱ ᱢᱟᱱᱟᱣᱟ᱾ ᱟᱫᱚ 1982 ᱨᱮ ᱫᱩᱲᱩᱵ ᱠᱟᱛᱮ 12 ᱵᱚᱨᱥᱚ ᱠᱚ ᱯᱟᱨᱚᱢ ᱦᱚᱪᱚᱣᱟᱫᱟ, ᱵᱟᱠᱚ ᱫᱩᱲᱩᱵ ᱞᱮᱱᱟ᱾ 1994 23 ᱰᱤᱥᱮᱢᱵᱚᱨ ᱨᱮᱠᱚ ᱡᱟᱣᱨᱟᱭᱮᱱᱟ ᱟᱨᱜᱮ, ᱟᱫᱚ ᱢᱮᱱᱟ, ᱵᱟᱝᱟ, ᱚᱱᱟ ᱵᱚᱱ ᱮᱦᱚᱵ ᱞᱮᱜᱼᱟ, ᱵᱟᱵᱚᱱ ᱯᱩᱨᱟᱹᱣ ᱟᱠᱟᱫᱼᱟ᱾ ᱟᱫᱚ ᱚᱱᱟ ᱚᱠᱟ ᱞᱮᱠᱟᱛᱮ ᱟᱹᱫᱤᱵᱟᱹᱥᱤ ᱫᱤᱵᱚᱥ ᱵᱚᱱ ᱢᱟᱱᱟᱣᱟ? ᱟᱫᱚ ᱚᱱᱟ ᱦᱤᱞᱳᱜ ᱜᱮ ᱨᱮᱡᱩᱞᱩᱥᱚᱱ ᱠᱚ ᱤᱫᱤ ᱠᱮᱜᱼᱟ ᱡᱮ ᱵᱟᱝᱟ, ᱟᱵᱚ ᱫᱚ ᱯᱨᱚᱛᱮᱠ ᱵᱚᱨᱥᱚ 9 ᱚᱜᱚᱥᱴ ᱫᱚ ᱱᱚᱣᱟ ᱵᱤᱥᱥᱚ ᱟᱹᱫᱤᱵᱟᱹᱥᱤ ᱫᱤᱵᱚᱥ ᱵᱚᱱ ᱢᱟᱱᱟᱣᱟ᱾ ᱟᱫᱚ ᱚᱱᱟ ᱦᱤᱞᱳᱜ ᱠᱷᱚᱱᱟᱜ 95 ᱢᱚᱥᱤᱦᱟ ᱨᱮᱠᱚ ᱯᱨᱚᱛᱷᱚᱢ ᱠᱚ ᱮᱦᱚᱵ ᱠᱮᱜᱼᱟ᱾ 95 ᱢᱚᱥᱤᱦᱟ ᱠᱷᱚᱱᱟᱜ 2004 ᱫᱚ ᱢᱤᱫᱴᱟᱝ, ᱚᱱᱟ ᱫᱚ ᱫᱚᱥᱚᱱᱫᱷᱤ ᱠᱚ ᱢᱮᱛᱟᱜ ᱠᱟᱱᱟ᱾ ᱮᱱᱠᱷᱟᱱ 5 ᱠᱷᱚᱱᱟᱜ 15 ᱢᱤᱫ ᱛᱤᱧ ᱫᱷᱚᱱ ᱪᱟᱞᱟᱣ, ᱵᱟᱨᱭᱟ ᱫᱚᱥᱚᱱᱫᱷᱤ ᱪᱟᱞᱟᱣ ᱮᱱᱟ᱾ ᱱᱤᱭᱟᱹ ᱫᱷᱟᱣ ᱫᱚ 16 ᱠᱷᱚᱱᱟᱜ 26 ᱠᱷᱟᱱ ᱫᱚ ᱟᱨ ᱢᱤᱫᱴᱮᱱ ᱫᱚᱥᱚᱱᱫᱷᱤ, ᱢᱟᱱᱮ 30 ᱵᱚᱪᱷᱚᱨ ᱫᱚ ᱯᱟᱨᱚᱢ ᱪᱟᱵᱟ ᱟᱠᱟᱱᱟ᱾ ᱟᱫᱚ ᱡᱟᱦᱟᱸ ᱛᱤᱱᱟᱹᱜ ᱵᱚᱱ ᱵᱟᱰᱟᱭ ᱠᱟᱜ, ᱵᱟᱰᱟᱭ ᱟᱠᱟᱫ ᱜᱮᱭᱟ ᱵᱚᱱ, ᱢᱟᱱᱟᱣ ᱫᱚᱵᱚᱱ ᱢᱟᱱᱟᱣᱮᱫ ᱜᱮᱭᱟ, ᱡᱮᱜᱮᱛ ᱡᱟᱠᱟᱛ ᱨᱮᱠᱚ ᱢᱟᱱᱟᱣᱮᱫ ᱜᱮᱭᱟ ᱛᱟᱦᱮᱸᱫ᱾ ᱡᱮᱦᱮᱛᱩ ᱟᱵᱚ ᱟᱹᱫᱤᱵᱟᱹᱥᱤ ᱜᱮ ᱛᱚ, ᱡᱮᱜᱮᱛ ᱨᱮ ᱟᱹᱫᱤᱵᱟᱹᱥᱤ ᱜᱮ ᱢᱮᱱᱟᱜ ᱵᱚᱱᱟ᱾ ᱟᱹᱫᱤᱵᱟᱹᱥᱤ ᱟᱵᱚ ᱴᱳᱴᱟᱞ ᱯᱚᱯᱩᱞᱮᱥᱚᱱ ᱢᱮᱱᱟᱜᱼᱟ ᱟᱵᱚ ᱫᱤᱥᱚᱢ ᱨᱮᱱᱟᱜ ᱫᱚ ᱱᱚᱰᱮ ᱩᱱᱠᱩ ᱢᱮᱱᱟᱜ ᱠᱚᱣᱟ ᱯᱟᱞᱮ ᱠᱷᱟᱱ, ᱟᱹᱞᱤᱧ ᱢᱮᱛᱟ ᱠᱚᱣᱟ, ᱩᱱᱠᱩ ᱫᱚ ᱢᱮᱱᱟᱜ ᱠᱚᱣᱟ 500 ᱢᱤᱞᱤᱭᱚᱱ ᱢᱮᱱᱟᱜ ᱠᱚᱣᱟ᱾ ᱢᱤᱫᱴᱟᱝ ᱢᱤᱞᱤᱭᱚᱱ 10 ᱞᱟᱠᱷ ᱡᱩᱫᱤ ᱢᱤᱫᱴᱟᱝ ᱢᱤᱞᱤᱭᱚᱱ ᱦᱩᱭᱩᱜ ᱠᱟᱱᱟ, 500 ᱢᱤᱞᱤᱭᱚᱱ ᱛᱤᱱᱟᱹᱜ ᱦᱩᱭᱩᱜᱼᱟ ᱛᱚᱵᱮ? ᱡᱟᱦᱟᱸ ᱛᱤᱱᱟᱹᱜ ᱮᱨᱤᱭᱟ ᱵᱚᱱ ᱦᱟᱛᱟᱣ ᱟᱠᱟᱫ, 28% ᱫᱚ ᱟᱵᱚ ᱟᱹᱫᱤᱵᱟᱹᱥᱤ ᱜᱮ ᱢᱮᱱᱟᱜ ᱵᱚᱱᱟ, ᱟᱨᱦᱚᱸ ᱵᱚᱱ ᱡᱟᱹᱥᱛᱤᱭᱮᱱᱟ, ᱟᱨᱦᱚᱸ ᱛᱤᱱᱟᱹᱜ ᱵᱚᱱ ᱦᱟᱛᱟᱣᱮᱫᱼᱟ᱾ ᱟᱫᱚ ᱦᱟᱹᱴᱤᱧ ᱮᱱᱟ ᱵᱚᱱ ᱱᱚᱰᱮ, ᱩᱱᱟᱹᱜ ᱰᱷᱮᱨ ᱟᱵᱚ 5000 ᱞᱮᱠᱟᱱᱟᱜ ᱟᱹᱫᱤᱵᱟᱹᱥᱤ ᱢᱮᱱᱟᱜ ᱵᱚᱱᱟ ᱪᱮ? 5000 ᱞᱮᱠᱟᱱᱟᱜ ᱠᱟᱞᱪᱟᱨ ᱢᱮᱥᱟᱜᱼᱟ᱾ 7000 ᱴᱤ ᱟᱵᱚᱣᱟᱜ ᱨᱚᱯᱚᱲ ᱨᱮᱭᱟᱜ, ᱜᱟᱯᱟᱞᱢᱟᱨᱟᱣ ᱨᱮᱭᱟᱜ ᱟᱵᱚᱣᱟᱜ ᱢᱮᱱᱟᱜ ᱛᱟᱵᱚᱱᱟ᱾ ᱟᱫᱚ ᱮᱱᱛᱮ ᱨᱮᱦᱚᱸ ᱟᱵᱚ ᱟᱹᱰᱤ ᱜᱚᱴᱟᱝ ᱡᱟᱭᱜᱟ ᱨᱮ ᱟᱹᱰᱤ ᱞᱮᱠᱟᱱ ᱦᱚᱲ ᱢᱮᱱᱟᱜ ᱵᱚᱱ ᱜᱮᱭᱟ᱾ ᱟᱫᱚ ᱚᱱᱟ ᱞᱟᱹᱜᱤᱫ ᱛᱮ ᱛᱮᱦᱮᱧᱟᱜ ᱫᱤᱱ ᱫᱚ ᱱᱩᱠᱩ ᱴᱷᱟᱹᱣᱠᱟᱹ ᱟᱠᱟᱫ ᱡᱮ ᱵᱟᱝ, ᱟᱯᱮ ᱫᱚ 9 ᱚᱜᱚᱥᱴ ᱫᱚ ᱟᱯᱮᱭᱟᱜ ᱵᱤᱥᱥᱚ ᱟᱹᱫᱤᱵᱟᱹᱥᱤ ᱫᱤᱵᱚᱥ ᱯᱟᱞᱚᱱ ᱯᱮ᱾ ᱛᱚ ᱚᱱᱟ ᱫᱚ ᱪᱮᱫ ᱠᱟᱱᱟ, ᱚᱱᱟ ᱩᱫᱽᱫᱮᱥᱥᱚ ᱫᱚ ᱪᱮᱫ, ᱢᱟᱱᱟᱣ ᱨᱮᱭᱟᱜ ᱦᱚᱸᱛᱚ ᱢᱤᱫᱴᱤᱡ ᱠᱟᱨᱚᱱ ᱠᱟᱱ ᱜᱮᱭᱟ᱾ ᱟᱫᱚ ᱩᱱᱤ ᱡᱮᱱᱟᱨᱮᱞ ᱮᱥᱮᱢᱵᱞᱤ ᱨᱮ ᱩᱱᱤ ᱡᱮᱱᱟᱨᱮᱞ ᱥᱮᱠᱨᱮᱴᱟᱨᱤ ᱩᱱᱤ ᱪᱤᱞᱤ ᱟᱱᱴᱳᱱᱤᱭᱳ ᱜᱩᱴᱮᱨᱮᱥ, ᱩᱱᱤ ᱫᱚᱭ ᱢᱮᱱ ᱠᱮᱜᱼᱟ ᱡᱮ ᱵᱟᱝᱟ, ᱟᱹᱫᱤᱵᱟᱹᱥᱤ ᱦᱚᱲ ᱱᱚᱣᱟ ᱡᱮᱜᱮᱛ ᱨᱮ ᱢᱮᱱᱟᱜ ᱠᱚᱣᱟ, ᱩᱱᱠᱩ ᱜᱮ ᱯᱟᱹᱦᱤᱞᱟᱹ ᱦᱚᱲ ᱠᱟᱱᱟ ᱠᱚ, ᱡᱟᱦᱟᱸᱭ ᱴᱷᱮᱱ ᱜᱮ ᱞᱟᱠᱪᱟᱨ ᱫᱚ ᱩᱱᱠᱩ ᱴᱷᱮᱱ ᱢᱮᱱᱟᱜᱼᱟ, ᱩᱱᱠᱩ ᱴᱷᱮᱱ ᱟᱭᱳ ᱵᱟᱵᱟ ᱛᱤᱨᱞᱟᱹ, ᱢᱟᱱᱮ ᱛᱤᱨᱞᱟᱹ ᱠᱚ ᱴᱷᱮᱱ ᱜᱮ ᱱᱚᱣᱟ ᱫᱚ ᱢᱮᱱᱟᱜᱼᱟ᱾ ᱩᱱᱠᱩ ᱴᱷᱮᱱᱟᱜ ᱱᱚᱞᱮᱡᱽ ᱦᱟᱛᱟᱣ ᱠᱟᱛᱮ ᱟᱵᱚ ᱵᱚᱱ ᱢᱟᱲᱟᱝᱟ᱾ ᱩᱱᱠᱩ ᱜᱮ ᱱᱚᱣᱟ ᱯᱚᱨᱤᱵᱮᱥ ᱠᱚ ᱵᱟᱧᱪᱟᱣ ᱛᱟᱯᱮᱭᱟ, ᱩᱱᱠᱩ ᱜᱮ ᱠᱟᱞᱪᱟᱨ ᱠᱚᱛᱮ ᱠᱚ ᱵᱟᱧᱪᱟᱣ ᱛᱟᱯᱮᱭᱟ, ᱩᱱᱠᱩ ᱜᱮ ᱟᱯᱮ ᱚᱫᱷᱤᱠᱟᱨ ᱠᱚ ᱮᱢ ᱫᱟᱲᱮᱭᱟᱯᱮᱭᱟ, ᱩᱱᱠᱩ ᱴᱷᱮᱱ ᱠᱷᱚᱱᱟᱜ ᱟᱯᱮ ᱪᱮᱫᱚᱜ ᱯᱮ᱾ ᱟᱫᱚ ᱚᱱᱟ ᱦᱤᱞᱳᱜ ᱠᱷᱚᱱᱟᱜ ᱦᱟᱸᱜ ᱟᱵᱚ ᱛᱮᱦᱮᱧ ᱫᱚᱵᱚᱱ ᱢᱟᱱᱟᱣ ᱵᱟᱛᱟᱣ ᱠᱟᱛᱮ ᱵᱚᱱ ᱦᱤᱡᱩᱜ ᱠᱟᱱᱟ᱾ ᱟᱨ ᱱᱤᱛᱚᱜ ᱱᱚᱝᱠᱟᱱᱟᱜ ᱡᱩᱜᱽ ᱨᱮᱵᱚᱱ ᱥᱮᱴᱮᱨ ᱡᱩᱛ ᱟᱠᱟᱱᱟ, ᱮᱠᱫᱚᱢ ᱟᱵᱚᱣᱟᱜ ᱟᱨ ᱚᱥᱛᱤᱛᱛᱚ ᱜᱮ ᱵᱟᱹᱱᱩᱜ ᱞᱮᱠᱟ ᱵᱚᱱ ᱵᱩᱡᱷᱟᱹᱣ ᱠᱟᱱᱟ᱾ ᱱᱤᱛᱚᱜ ᱫᱚ ᱵᱟᱹᱱᱩᱜ ᱵᱚᱱ ᱛᱟᱵᱚᱱ ᱞᱮᱠᱟ, ᱟᱵᱚ ᱡᱚᱛᱚ ᱠᱚ ᱨᱮᱡ ᱪᱟᱵᱟᱭᱮᱫ ᱵᱚᱱᱟ ᱪᱮ ᱵᱟᱝ? ᱟᱵᱚ ᱡᱚᱞ ᱡᱚᱝᱜᱚᱞ ᱡᱚᱢᱤᱱ ᱵᱚᱱ ᱢᱮᱱ ᱠᱷᱟᱱ ᱫᱚ, ᱭᱟ, ᱟᱞᱮᱭᱟᱜ ᱠᱟᱱ ᱜᱮᱛᱚ ᱵᱷᱟᱹᱭ, ᱚᱱᱟ ᱢᱟ ᱵᱟᱹᱫᱽ ᱵᱟᱹᱭᱦᱟᱹᱲ ᱢᱟ ᱟᱞᱮᱭᱟᱜ ᱠᱟᱱ ᱜᱮᱫᱚ, ᱚᱸᱰᱮ ᱜᱮᱯᱮ ᱠᱷᱟᱫᱟᱱᱮᱫ ᱠᱷᱟᱱ ᱫᱚ ᱚᱠᱟ ᱛᱮᱞᱮ ᱧᱤᱨᱟ? ᱱᱚᱛᱮ ᱥᱚᱨᱠᱟᱨᱮ ᱢᱮᱱᱟ, ᱵᱟᱝᱟ, ᱤᱧ ᱩᱱᱟᱹᱜ ᱱᱤᱵᱮᱥ ᱤᱧ ᱟᱹᱜᱩᱣᱟᱯᱮ ᱠᱟᱱᱟ᱾ ᱭᱟ, ᱱᱤᱵᱮᱥ ᱮᱢ ᱟᱹᱜᱩ ᱟᱞᱮ ᱠᱷᱟᱱ ᱫᱚ ᱟᱞᱮ ᱫᱚ ᱚᱸᱰᱮ ᱠᱷᱚᱱᱟᱜ ᱪᱮᱫ ᱯᱷᱟᱭᱫᱟ ᱛᱟᱞᱮ ᱦᱩᱭᱩᱜᱼᱟ? ᱟᱞᱮ ᱫᱷᱤᱨᱤ ᱞᱮ ᱡᱚᱢᱟ ᱪᱮ ᱢᱮᱲᱦᱮᱫ ᱞᱮ ᱡᱟᱞᱟ? ᱦᱮᱸ, ᱤᱧᱟᱹᱜ ᱵᱟᱹᱫᱽ ᱨᱮ ᱤᱧ ᱡᱟᱦᱟᱸ ᱛᱤᱱᱟᱹᱜ ᱢᱤᱫᱴᱤᱡ ᱠᱩᱸᱫᱽᱨᱤ ᱞᱟᱴᱟ ᱨᱮᱦᱚᱸᱧ ᱠᱚᱨᱟᱣᱟ, ᱛᱚ ᱚᱸᱰᱮ ᱠᱷᱚᱱᱟᱜ ᱢᱤᱫ ᱪᱩᱯᱩᱫ ᱡᱚᱢ ᱛᱚᱧ ᱧᱟᱢᱟ᱾ ᱪᱟᱹᱠᱨᱤ ᱵᱟᱢ ᱮᱢᱟᱞᱮ ᱠᱟᱱᱟ, ᱵᱟᱝ ᱠᱷᱟᱡᱽᱱᱟ ᱞᱮᱠᱷᱟᱱᱤᱧ ᱵᱟᱝ ᱥᱤᱨᱯᱟᱹᱧ ᱠᱷᱟᱱ ᱪᱟᱹᱠᱨᱤᱧ ᱮᱢᱟ ᱯᱮᱭᱟ᱾ ᱚᱠᱟᱨᱮ ᱪᱟᱹᱠᱨᱤ? ᱟᱞᱮ ᱢᱟ ᱯᱟᱲᱦᱟᱣ ᱢᱟ ᱛᱟᱞᱮ ᱵᱟᱹᱱᱩᱜ, ᱥᱠᱩᱞ ᱢᱟᱯᱮ ᱵᱚᱱᱫᱚ ᱟᱠᱟᱫ᱾ ᱟᱞᱮ ᱴᱷᱮᱱ ᱢᱟ ᱯᱩᱭᱥᱟᱹ ᱮᱢ ᱠᱟᱛᱮ ᱥᱠᱩᱞ ᱢᱟ, ᱢᱟᱨᱟᱝ ᱥᱠᱩᱞ ᱢᱟ ᱵᱟᱞᱮ ᱵᱚᱞᱚ ᱫᱟᱲᱮᱭᱟᱜᱼᱟ ᱟᱞᱮ ᱢᱟ᱾ ᱟᱞᱮ ᱨᱮᱱ ᱜᱤᱫᱽᱨᱟᱹ ᱢᱟ ᱟᱞᱮ ᱢᱟ not found suitable ᱯᱮ ᱚᱞ ᱞᱮᱫ ᱞᱮᱭᱟ ᱟᱞᱮ ᱢᱟ᱾ ᱟᱞᱮ ᱢᱟ ᱵᱩᱨᱩ ᱞᱮ ᱛᱟᱦᱮᱱᱟ, ᱚᱸᱰᱮ ᱯᱮ ᱞᱟᱜᱟ ᱚᱰᱚᱠ ᱠᱮᱫ ᱞᱮᱭᱟ᱾ ᱵᱟᱡᱟᱨ ᱞᱮ ᱛᱟᱦᱮᱱᱟ, ᱚᱸᱰᱮ ᱠᱷᱚᱱ ᱯᱮ ᱞᱟᱜᱟ ᱞᱮᱭᱟ᱾ ᱥᱟᱞᱟ ᱦᱟᱴᱚ ᱯᱮ ᱢᱮᱱᱟ, ᱚᱸᱰᱮ ᱠᱚ ᱚᱲᱟᱜ ᱯᱮ ᱨᱟᱹᱯᱩᱫ ᱟᱞᱮ ᱠᱟᱱᱟ᱾ ᱵᱤᱨ ᱯᱮ ᱞᱟᱹᱭᱟ, ᱚᱸᱰᱮ ᱦᱚᱸ ᱵᱟᱝ, ᱡᱟᱱᱣᱟᱨ ᱞᱮ ᱫᱚᱦᱚ ᱠᱟᱜ, ᱚᱲᱟᱜ ᱯᱮ ᱦᱟᱴᱚ᱾ ᱭᱟ, ᱚᱠᱟ ᱛᱮᱞᱮ ᱪᱟᱞᱟᱜ ᱟᱞᱮ ᱫᱚ? ᱠᱟᱛᱷᱟ ᱫᱚ ᱚᱱᱟ ᱟᱹᱰᱤ ᱜᱚᱴᱟᱝ ᱮᱴᱠᱮᱴᱚᱬᱮ ᱟᱵᱚ ᱪᱮᱛᱟᱱ ᱨᱮ ᱧᱮᱞᱚᱜ ᱠᱟᱱᱟ᱾ ᱟᱫᱚ ᱚᱱᱟ ᱤᱫᱤ ᱠᱟᱛᱮ ᱫᱚ ᱰᱷᱮᱨ ᱜᱟᱱ ᱟᱞᱳᱪᱚᱱᱟ ᱠᱷᱟᱱ ᱵᱟᱭ ᱜᱟᱱᱚᱜᱼᱟ, ᱚᱱᱟ ᱫᱚ ᱟᱹᱰᱤ ᱢᱟᱨᱟᱝ ᱠᱟᱹᱦᱱᱤ ᱠᱟᱱᱟ᱾ ᱟᱫᱚ ᱠᱟᱛᱷᱟ ᱫᱚ ᱠᱟᱱᱟ ᱱᱤᱛᱚᱜ ᱱᱩᱠᱤᱱ ᱢᱮᱱ ᱞᱮᱠᱟ, ᱥᱠᱩᱞ ᱚᱠᱟ ᱞᱮᱠᱟ ᱛᱮᱵᱚᱱ ᱵᱮᱨᱮᱫᱟ᱾ ᱜᱤᱫᱽᱨᱟᱹ ᱠᱚᱣᱟᱜ ᱱᱤᱛᱚᱜ ᱟᱵᱚ ᱚᱱᱠᱟᱱ ᱡᱩᱜᱽ ᱨᱮᱵᱚᱱ ᱥᱮᱴᱮᱨ ᱮᱱᱟ, ᱟᱵᱚ ᱡᱩᱫᱤ ᱜᱤᱫᱽᱨᱟᱹ ᱠᱚ ᱡᱩᱫᱤ ᱵᱟᱵᱚᱱ ᱧᱮᱞ ᱫᱟᱨᱟᱢ ᱫᱟᱲᱮᱭᱟᱠᱚᱣᱟ, ᱮᱱᱠᱷᱟᱱ ᱟᱹᱰᱤ ᱵᱚᱱ ᱢᱩᱥᱠᱤᱞᱚᱜᱼᱟ᱾ ᱟᱵᱚ ᱴᱷᱮᱱ ᱜᱮ ᱱᱚᱣᱟ ᱫᱚ ᱢᱮᱱᱟᱜᱼᱟ᱾ ᱟᱨ ᱟᱵᱚ ᱡᱩᱫᱤ ᱵᱟᱵᱚᱱ ᱢᱮᱛᱟ ᱠᱚᱣᱟ ᱟᱵᱚᱨᱮᱱ ᱜᱤᱫᱽᱨᱟᱹ ᱜᱮ, ᱡᱟᱱᱟᱢ ᱜᱤᱰᱤ ᱠᱟᱛᱮᱢ ᱜᱤᱫᱽᱨᱟᱹ ᱤᱭᱟᱹ ᱠᱟᱫᱮᱭᱟ, ᱩᱱᱤ ᱵᱚᱱ ᱡᱟᱱᱟᱢ ᱜᱤᱰᱤ ᱠᱟᱛᱮᱢ ᱦᱟᱨᱟ ᱵᱩᱨᱩ ᱠᱟᱫᱮᱭᱟ, ᱩᱱᱠᱩ ᱫᱚ ᱵᱟᱹᱵᱩ ᱟᱢ ᱥᱠᱩᱞ ᱪᱟᱞᱟᱣ ᱢᱮ, ᱦᱟᱸᱰᱮ ᱫᱚ ᱦᱟᱱᱟ ᱤᱭᱟᱹ ᱡᱚᱢ ᱠᱮᱜᱼᱟ, ᱟᱸᱰᱟᱭ ᱡᱚᱢ ᱠᱮᱜᱼᱟ, ᱟᱹᱞᱩᱭ ᱡᱚᱢ ᱠᱮᱜᱼᱟ, ᱦᱮᱡ ᱮᱱᱟᱭ, ᱥᱮᱱ ᱮᱱᱟᱭ, ᱤᱱᱟᱹ ᱜᱮᱛᱟᱭ ᱠᱟᱹᱢᱤ ᱫᱚ᱾ ᱟᱵᱚ ᱵᱚᱱ ᱧᱮᱞ ᱠᱮᱜᱼᱟ ᱱᱤᱭᱟᱹ ᱫᱷᱟᱣ ᱥᱚᱨᱠᱟᱨᱟᱜ ᱪᱮᱫ ᱞᱮᱠᱟ ᱵᱚᱦᱤ ᱡᱮᱜᱮᱛ ᱨᱮ 91ᱴᱤ ᱫᱤᱥᱚᱢ ᱨᱮ 5000 ᱞᱮᱠᱟᱱ ᱟᱹᱫᱤᱵᱟᱹᱥᱤ ᱢᱮᱱᱟᱜ ᱠᱚᱣᱟ ᱟᱨ ᱩᱱᱠᱩ ᱫᱚ ᱞᱮᱠᱷᱟ ᱨᱮ 48 ᱠᱳᱴᱤ ᱢᱮᱱᱟᱜ ᱠᱚᱣᱟ᱾ ᱵᱷᱟᱨᱚᱛ ᱫᱤᱥᱚᱢ ᱨᱮ 705ᱴᱤ ᱟᱹᱫᱤᱵᱟᱹᱥᱤ ᱢᱮᱱᱟᱜ ᱠᱚᱣᱟ᱾ ᱴᱷᱤᱠ ᱟᱪᱷᱮ, ᱴᱷᱤᱠ ᱟᱪᱷᱮ᱾ ᱩᱱᱠᱩ ᱫᱚ ᱞᱮᱠᱷᱟᱨᱮ 10 ᱠᱳᱴᱤ 42 ᱞᱚᱠᱷᱚ 81,334 ᱟᱠᱚ᱾ ᱚᱱᱠᱟᱜᱮ ᱟᱵᱚ ᱳᱰᱤᱥᱟ ᱨᱮ 62 ᱞᱮᱠᱟᱱ ᱟᱹᱫᱤᱵᱟᱹᱥᱤ ᱢᱮᱱᱟᱜ ᱠᱚᱣᱟ᱾ ᱩᱱᱠᱩᱣᱟᱜ ᱫᱚ ᱞᱮᱠᱷᱟ ᱨᱮ ᱢᱮᱱᱟᱜ ᱠᱚᱣᱟ 95 ᱞᱚᱠᱷᱚ 90